ᱡᱚᱛᱚ ᱢᱟᱹᱥᱤ ᱨᱮᱱ ᱵᱚᱭᱦᱟ ᱢᱤᱥᱨᱟ ᱠᱚ, ᱤᱧ ᱥᱮᱱ ᱠᱷᱚᱱ ᱡᱤᱥᱩ ᱧᱩᱛᱩᱢ ᱛᱮ ᱡᱚᱦᱟᱨ᱾ ᱤᱧᱟᱹᱜ ᱱᱚᱣᱟ ᱡᱤᱭᱚᱱ ᱨᱮᱭᱟᱜ ᱦᱚᱨ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱟᱛᱟᱝ ᱮᱫ ᱯᱮ ᱠᱟᱱᱟ᱾ ᱟᱨ ᱛᱮᱦᱮᱧ ᱠᱷᱟᱴᱚ ᱛᱮ ᱤᱥᱚᱨᱟᱜ ᱠᱟᱛᱷᱟᱧ ᱜᱟᱞᱢᱟᱨᱟᱣᱟ᱾ ᱟᱨ ᱱᱚᱣᱟ ᱫᱚ ᱦᱩᱭᱩᱜ ᱠᱟᱱᱟ ᱟᱫ ᱦᱚᱯᱚᱱ ᱵᱤᱥᱚᱭ ᱨᱮ᱾ ᱟᱨ ᱟᱵᱚ ᱱᱚᱣᱟ ᱟᱫ ᱦᱚᱯᱚᱱ ᱵᱤᱥᱚᱭ ᱨᱮᱵᱚᱱ ᱧᱟᱢᱟ, ᱱᱚᱣᱟ ᱫᱚ ᱞᱩᱠ ᱮ ᱚᱞ ᱠᱟᱜ ᱵᱷᱟᱹᱜᱤ ᱥᱚᱢᱵᱟᱫ 15 ᱨᱮᱭᱟᱜ 11 ᱠᱷᱚᱱ 32 ᱫᱷᱟᱹᱵᱤᱡ ᱨᱮᱭᱟᱜ ᱱᱚᱣᱟ ᱠᱟᱛᱷᱟ ᱟᱵᱚ ᱵᱚᱱ ᱧᱟᱢ ᱮᱫᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱟᱫ ᱦᱚᱯᱚᱱ ᱵᱤᱥᱚᱭ ᱫᱚ ᱡᱚᱛᱚ ᱦᱚᱲ ᱵᱚᱱ ᱟᱸᱡᱚᱢ ᱠᱟᱫᱟ, ᱵᱟᱰᱟᱭᱟᱵᱚᱱ ᱟᱨ ᱰᱷᱮᱨ ᱦᱚᱲ ᱵᱚᱱ ᱠᱩᱥᱤᱭᱟᱜᱼᱟ᱾ ᱢᱮᱱᱠᱷᱟᱱ ᱱᱚᱣᱟ ᱠᱚ ᱵᱤᱥᱚᱭ ᱨᱮ ᱯᱨᱚᱵᱷᱩ ᱤᱥᱚᱨ ᱫᱚ ᱟᱵᱚ ᱴᱷᱮᱱ ᱪᱮᱫ ᱮ ᱞᱟᱹᱭᱫᱟ, ᱥᱮ ᱱᱚᱣᱟ ᱠᱚ ᱨᱮᱭᱟᱜ ᱢᱤᱱᱤᱝ ᱟᱨ ᱢᱟᱱᱮ ᱠᱚᱫᱚ ᱪᱮᱫ ᱠᱟᱱᱟ, ᱠᱷᱟᱴᱚ ᱛᱮ ᱚᱱᱟᱧ ᱞᱟᱹᱭ ᱟᱵᱚᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱠᱚ ᱵᱟᱝ ᱯᱟᱲᱦᱟᱣ ᱠᱟᱛᱮ ᱟᱥᱚᱞ ᱟᱥᱚᱞᱟᱜ ᱠᱟᱛᱷᱟ ᱠᱚᱧ ᱞᱟᱹᱭ ᱟᱵᱚᱱᱟ᱾ ᱛᱮᱦᱮᱧ ᱱᱚᱰᱮ ᱵᱚᱱ ᱧᱟᱢ ᱮᱫᱟ ᱡᱮ ᱟᱯᱟᱛ ᱴᱷᱮᱱ ᱠᱷᱚᱱ ᱩᱱᱤ ᱦᱩᱰᱤᱧᱤᱡ ᱦᱚᱯᱚᱱ ᱫᱚᱭ ᱵᱷᱮᱜᱟᱨ ᱪᱟᱞᱟᱜ ᱠᱟᱱ, ᱟᱨ ᱩᱱᱤ ᱫᱚ ᱚᱱᱟ ᱡᱚᱛᱚ ᱫᱷᱚᱱ ᱥᱚᱢᱯᱚᱛᱤ ᱟᱯᱟᱛ ᱴᱷᱮᱱ ᱠᱷᱚᱱ ᱦᱟᱛᱟᱣ ᱠᱟᱛᱮ ᱩᱱᱤ ᱫᱚ ᱢᱤᱫᱴᱮᱱ ᱥᱟᱺᱜᱤᱧ ᱫᱤᱥᱚᱢ ᱛᱮ ᱪᱟᱞᱟᱣ ᱮᱱᱟ, ᱟᱨ ᱩᱱᱤ ᱫᱚ ᱟᱡᱟᱜ ᱢᱚᱱᱮ ᱞᱮᱠᱟ ᱚᱱᱟ ᱠᱚᱭ ᱩᱵᱽᱞᱟᱹ ᱰᱩᱵᱽᱞᱟᱹ ᱠᱮᱫᱟ᱾ ᱟᱨ ᱚᱱᱟ ᱡᱟᱭᱜᱟ ᱨᱮ ᱛᱤᱱᱨᱮ ᱟᱠᱟᱞ ᱦᱩᱭᱱᱟ, ᱟᱨ ᱩᱱ ᱨᱮᱫᱚ ᱚᱱᱟ ᱡᱚᱛᱚᱣᱟᱜ ᱪᱟᱵᱟᱭᱮᱱ ᱥᱮᱫ ᱛᱮ ᱩᱱᱤ ᱫᱚ ᱢᱤᱫᱴᱮᱱ ᱠᱤᱥᱟᱹᱬ ᱴᱷᱮᱱ ᱩᱱᱤ ᱫᱚᱭ ᱜᱩᱛᱤᱭᱮᱱᱟ ᱥᱮ ᱜᱳᱞᱟᱢᱮ ᱦᱩᱭᱱᱟ᱾ ᱟᱨ ᱱᱚᱣᱟ ᱢᱮᱱ ᱠᱟᱛᱮ ᱜᱮ ᱡᱮᱢᱚᱱ ᱥᱩᱠᱨᱤ ᱠᱚ ᱚᱠᱟᱴᱟᱜ ᱫᱚ ᱠᱚ ᱡᱚᱢ, ᱟᱨ ᱚᱱᱟ ᱠᱚ ᱡᱚᱢ ᱥᱮᱫ ᱛᱮ ᱡᱮᱢᱚᱱ ᱟᱭᱟᱜ ᱞᱟᱡ ᱵᱤᱜ ᱛᱟᱭ᱾ ᱤᱱᱟᱹ ᱠᱟᱛᱮ ᱱᱚᱰᱮ ᱵᱚᱱ ᱧᱟᱢ ᱮᱫᱟ ᱡᱮ ᱩᱱᱤ ᱫᱚ ᱛᱤᱱᱨᱮ ᱚᱱᱟ ᱠᱚᱭ ᱡᱚᱢᱮᱫ ᱛᱟᱦᱮᱸ ᱠᱟᱱᱟ ᱟᱨ ᱞᱟᱡ ᱫᱚ ᱵᱟᱝ ᱵᱤᱜ ᱠᱟᱱ ᱛᱟᱦᱮᱸ ᱠᱟᱱᱟ, ᱥᱮ ᱱᱚᱣᱟ ᱵᱟᱹᱲᱤᱡᱟᱜ ᱠᱚ ᱡᱚᱢ ᱛᱮ ᱩᱱᱤ ᱫᱚ ᱟᱭᱟᱜ ᱟᱯᱟᱛ ᱚᱲᱟᱜ ᱮ ᱫᱤᱥᱟᱹ ᱠᱮᱫᱟ ᱡᱮ ᱟᱭᱟᱜ ᱟᱯᱟᱛ ᱚᱲᱟᱜ ᱨᱮᱫᱚ ᱟᱹᱰᱤ ᱢᱚᱡᱽ ᱢᱚᱡᱽ ᱡᱚᱢᱟᱜ ᱠᱚ ᱢᱮᱱᱟᱜᱼᱟ᱾ ᱵᱚᱭᱦᱟ ᱢᱤᱥᱨᱟ ᱠᱚ, ᱟᱨ ᱚᱱᱟ ᱥᱮᱫ ᱛᱮ ᱱᱚᱰᱮ ᱵᱚᱱ ᱧᱟᱢ ᱮᱫᱟ ᱡᱮ ᱟᱯᱟᱛ ᱫᱚ ᱟᱡᱨᱮᱱ ᱦᱚᱯᱚᱱ ᱛᱤᱱᱨᱮ ᱩᱱᱤ ᱫᱚ ᱟᱭᱟᱜ ᱢᱚᱱᱮ ᱞᱮᱠᱟ ᱥᱟᱺᱜᱤᱧ ᱫᱤᱥᱚᱢᱮ ᱪᱟᱞᱟᱣ ᱮᱱᱟ, ᱥᱮ ᱩᱞ ᱵᱩᱞᱤᱭᱟᱹ ᱥᱮ ᱟᱫ ᱞᱮᱠᱟ, ᱟᱫ ᱦᱚᱯᱚᱱ ᱞᱮᱠᱟ ᱦᱩᱭᱱᱟ, ᱟᱨ ᱟᱯᱟᱛ ᱫᱚ ᱩᱱᱤ ᱡᱟᱣᱜᱮ ᱠᱚᱭᱚᱜ ᱦᱚᱨᱮ ᱠᱟᱱ ᱛᱟᱦᱮᱸ ᱠᱟᱱᱟ᱾ ᱟᱨ ᱩᱱᱤ ᱛᱤᱱᱨᱮ ᱨᱩᱣᱟᱹᱲ ᱦᱮᱡ ᱮᱱᱟ, ᱥᱮ ᱟᱯᱟᱛ ᱚᱲᱟᱜ ᱮ ᱫᱤᱥᱟᱹ ᱠᱮᱫ ᱛᱮ ᱩᱱᱤ ᱦᱚᱯᱚᱱ ᱫᱚ, ᱟᱨ ᱩᱱᱤ ᱫᱚᱭ ᱚᱸᱰᱮᱭ ᱪᱟᱞᱟᱣ ᱮᱱᱟ ᱥᱮ ᱨᱩᱣᱟᱹᱲ ᱪᱟᱞᱟᱣ ᱮᱱᱟ, ᱟᱨ ᱩᱱᱤ ᱫᱚ ᱟᱯᱟᱛ ᱚᱠᱚᱭᱮ ᱠᱚᱭᱚᱜ ᱦᱚᱨᱮ ᱠᱟᱱ ᱛᱟᱦᱮᱸ ᱠᱟᱱ, ᱩᱱᱤ ᱧᱮᱞ ᱠᱮᱫᱮ ᱨᱮ ᱩᱱᱤ ᱫᱚᱭ ᱟᱛᱟᱝ ᱫᱟᱨᱟᱢ ᱠᱮᱫᱮᱭᱟ᱾ ᱟᱨ ᱩᱱᱨᱮ ᱩᱱᱤ ᱫᱚ ᱚᱠᱚᱭ ᱟᱫ ᱦᱚᱯᱚᱱ ᱫᱚ ᱩᱱᱤ ᱟᱭᱟᱜ ᱠᱟᱹᱭ ᱫᱚᱥ ᱠᱚᱭ ᱟᱸᱜᱚᱪ ᱠᱮᱫᱟ ᱥᱮ ᱢᱮᱱ ᱠᱮᱫᱟ, "ᱥᱮᱨᱢᱟ ᱨᱮᱭᱟᱜ ᱟᱨ ᱟᱢᱟᱜ ᱤᱧ ᱠᱟᱹᱭ ᱟᱠᱟᱫᱟ, ᱟᱨ ᱟᱢᱨᱮᱱ ᱦᱚᱯᱚᱱ ᱧᱩᱢᱩᱜ ᱞᱮᱠ ᱫᱚᱧ ᱵᱟᱝ ᱠᱟᱱᱟ, ᱟᱨ ᱚᱱᱟᱛᱮ ᱟᱢᱨᱮᱱ ᱜᱩᱛᱤ ᱞᱮᱠᱟ ᱫᱚᱦᱚ ᱠᱟᱹᱧ ᱢᱮ ᱵᱟᱲᱮ᱾" ᱟᱨ ᱪᱮᱫ ᱮ ᱢᱮᱱ ᱠᱮᱫᱟ? ᱡᱮ, "ᱟᱢᱟᱜ ᱦᱩᱠᱩᱢ ᱟᱨ ᱫᱚ ᱵᱟᱹᱧ ᱨᱟᱹᱯᱩᱫᱟ᱾" ᱛᱮᱦᱮᱧ ᱵᱚᱭᱦᱟ ᱢᱤᱥᱨᱟ ᱠᱚ, ᱱᱚᱰᱮ ᱵᱚᱱ ᱧᱟᱢ ᱮᱫᱟ ᱱᱚᱣᱟ ᱵᱤᱥᱚᱭ ᱨᱮ ᱡᱮ ᱛᱤᱱ ᱩᱱᱤ ᱫᱚ ᱟᱡ ᱨᱮᱱ ᱟᱯᱟᱛ ᱫᱚ ᱛᱤᱱᱨᱮ ᱟᱡ ᱨᱮᱱ ᱦᱚᱯᱚᱱ ᱚᱠᱚᱭ ᱫᱚᱭ ᱥᱟᱺᱜᱤᱧ ᱛᱮ ᱪᱟᱞᱟᱣ ᱞᱮᱱ ᱥᱮ ᱚᱠᱚᱭ ᱦᱚᱯᱚᱱ ᱫᱚ ᱩᱱᱤᱭᱟᱜ ᱮ ᱵᱮᱵᱟᱛᱟᱣ ᱞᱮᱫ, ᱩᱱᱤ ᱟᱭᱟᱜ ᱠᱟᱹᱭ ᱫᱳᱥ ᱠᱚᱭ ᱟᱸᱜᱚᱪ ᱠᱮᱫ ᱨᱮ, ᱩᱱᱤ ᱫᱚ ᱢᱚᱡᱽ ᱢᱚᱡᱟᱜ ᱠᱚ ᱩᱭᱩᱱ ᱟᱝᱜᱽᱨᱚᱵ ᱠᱚ ᱮᱢᱟᱫᱮᱭᱟ, ᱦᱚᱨᱚᱜ ᱟᱫᱮᱭᱟ, ᱛᱤ ᱨᱮ ᱢᱩᱫᱟᱹᱢᱮ ᱦᱚᱨᱚᱜ ᱟᱫᱮᱭᱟ, ᱠᱟᱹᱴᱩᱵ ᱨᱮ ᱢᱩᱫᱟᱹᱢᱮ ᱦᱚᱨᱚᱜ ᱟᱫᱮᱭᱟ, ᱟᱨ ᱡᱟᱸᱜᱟ ᱨᱮ ᱠᱷᱟᱨᱯᱟ, ᱟᱨ ᱩᱱᱤ ᱨᱩᱣᱟᱹᱲ ᱦᱮᱡ ᱮᱱ ᱧᱩᱛᱩᱢ ᱛᱮ ᱯᱚᱥᱟᱣ ᱟᱠᱟᱫᱮ ᱫᱟᱢ ᱠᱚ ᱜᱩᱨ ᱠᱟᱛᱮ ᱩᱱᱠᱩ ᱫᱚᱠᱚ ᱡᱚᱢ ᱧᱩ ᱦᱮᱥᱮ ᱥᱮᱥᱮᱭᱮᱱᱟ᱾ ᱟᱨ ᱤᱱᱟᱹ ᱠᱟᱛᱮ ᱟᱵᱚ ᱱᱚᱰᱮ ᱵᱚᱱ ᱧᱮᱞ ᱮᱫᱟ ᱡᱮ ᱢᱟᱨᱟᱝᱤᱡ ᱦᱚᱯᱚᱱ ᱫᱚ ᱚᱲᱟᱜ ᱨᱮ ᱵᱟᱭ ᱛᱟᱦᱮᱸ ᱠᱟᱱᱟ, ᱟᱨ ᱩᱱᱤ ᱫᱚ ᱛᱤᱱᱨᱮ ᱦᱮᱡ ᱮᱱᱟ ᱟᱨ ᱩᱱᱤ ᱫᱚ ᱮᱱᱮᱡ ᱥᱮᱨᱮᱧ ᱠᱚᱭ ᱟᱸᱡᱚᱢ ᱠᱮᱫ ᱠᱷᱟᱡ, ᱟᱨ ᱩᱱᱤ ᱛᱤᱱᱨᱮ ᱟᱯᱟᱛ ᱥᱟᱶᱛᱮ ᱧᱟᱯᱟᱢ ᱮᱱᱟ, ᱟᱨ ᱱᱚᱣᱟ ᱜᱮ ᱩᱱᱤ ᱫᱚᱭ ᱢᱮᱛᱟᱣ ᱫᱮᱭᱟ ᱥᱮ ᱠᱩᱞᱤ ᱠᱮᱫᱮᱭᱟ, "ᱱᱚᱣᱟ ᱫᱚ ᱪᱮᱫ ᱵᱤᱥᱚᱭ ᱠᱟᱱᱟ?" ᱟᱨ ᱩᱱᱤᱭ ᱞᱟᱹᱭ ᱟᱫᱮᱭᱟ ᱡᱮ, "ᱟᱢᱨᱮᱱ ᱵᱚᱠᱚᱢ ᱫᱚᱭ ᱨᱩᱣᱟᱹᱲ ᱦᱮᱡ ᱠᱟᱱᱟ, ᱟᱨ ᱚᱱᱟ ᱨᱮᱭᱟᱜ ᱜᱮ ᱢᱤᱫᱴᱮᱱ ᱨᱟᱹᱥᱠᱟᱹ᱾" ᱟᱨ ᱩᱱᱤ ᱫᱚᱭ ᱢᱚᱱ ᱫᱩᱠ ᱮᱱᱟ, ᱥᱮ ᱟᱡ ᱟᱯᱟᱛᱮ ᱢᱮᱛᱟᱣ ᱫᱮᱭᱟ ᱡᱮ, "ᱟᱢ ᱫᱚ, ᱤᱧ ᱫᱚ ᱢᱤᱫᱴᱮᱱ ᱜᱳᱞᱟᱢ ᱞᱮᱠᱟ ᱡᱟᱣᱜᱤᱧ ᱠᱷᱟᱴᱟᱜ ᱠᱟᱱᱟ, ᱟᱨ ᱟᱢ ᱫᱚ ᱢᱤᱫ ᱫᱤᱱ ᱦᱚᱸ ᱤᱧ ᱨᱮᱱ ᱜᱟᱛᱮ ᱠᱚ ᱥᱟᱶᱛᱮ ᱢᱤᱫᱴᱮᱱ ᱢᱮᱨᱚᱢ ᱦᱚᱯᱚᱱ ᱦᱚᱸ ᱵᱟᱢ ᱮᱢ ᱠᱟᱣᱫᱤᱧᱟ ᱡᱚᱢ ᱧᱩᱭ ᱞᱟᱹᱜᱤᱫ᱾" ᱟᱨ ᱩᱱᱤ ᱫᱚ ᱱᱚᱣᱟ ᱜᱮ ᱨᱚᱲ ᱨᱩᱣᱟᱹᱲ ᱟᱫᱮᱭᱟ ᱡᱮ, "ᱟᱢ ᱫᱚ ᱡᱟᱣᱜᱮ ᱤᱧ ᱛᱩᱞᱩᱡ ᱢᱮᱱᱟᱢᱟ, ᱟᱨ ᱤᱧᱟᱹᱜ ᱛᱤᱱᱟᱹᱜ ᱠᱟᱱᱟ, ᱚᱱᱟ ᱫᱚ ᱡᱚᱛᱚᱣᱟᱜ ᱟᱢᱟᱜ ᱠᱟᱱᱟ, ᱢᱮᱱᱠᱷᱟᱱ ᱚᱠᱚᱭ ᱟᱢᱨᱮᱱ ᱵᱚᱠᱚᱢ, ᱩᱱᱤ ᱫᱚ ᱟᱫ ᱜᱮ ᱛᱟᱦᱮᱸ ᱠᱟᱱᱟ ᱥᱮ ᱜᱚᱡ ᱜᱮ ᱛᱟᱦᱮᱸ ᱠᱟᱱᱟ, ᱟᱨ ᱱᱤᱛᱮ ᱡᱤᱣᱮᱫ ᱵᱮᱨᱮᱫ ᱠᱟᱱᱟ᱾" ᱵᱚᱭᱦᱟ ᱢᱤᱥᱨᱟ ᱠᱚ, ᱛᱮᱦᱮᱧ ᱱᱚᱣᱟ ᱵᱤᱥᱚᱭ ᱨᱮᱵᱚᱱ ᱧᱮᱞ ᱞᱮᱠᱷᱟᱱ, ᱱᱚᱣᱟ ᱨᱮᱭᱟᱜ ᱟᱥᱚᱞ ᱵᱤᱥᱚᱭ ᱫᱚ ᱱᱚᱣᱟ ᱠᱟᱱ ᱜᱮᱭᱟ ᱡᱮ ᱛᱤᱱᱨᱮ ᱡᱤᱥᱩ ᱢᱟᱹᱥᱤ ᱫᱚᱭ ᱯᱨᱚᱪᱟᱨᱮᱫ ᱠᱟᱱ ᱛᱟᱦᱮᱸ ᱠᱟᱱᱟ, ᱤᱥᱚᱨᱟᱜ ᱵᱷᱟᱹᱜᱤ ᱥᱚᱢᱵᱟᱫ ᱠᱚᱭ ᱞᱟᱹᱭᱮᱫ ᱠᱟᱱ ᱛᱟᱦᱮᱸ ᱠᱟᱱᱟ, ᱟᱨ ᱚᱸᱰᱮ ᱠᱚ ᱦᱤᱡᱩᱜ ᱠᱟᱱ ᱛᱟᱦᱮᱸ ᱠᱟᱱᱟ, ᱚᱠᱚᱭ ᱫᱚᱠᱚ ᱧᱮᱞ ᱦᱚᱨᱮᱫ ᱠᱟᱱ ᱛᱟᱦᱮᱸ ᱠᱟᱱ, ᱚᱠᱚᱭ ᱫᱚ ᱥᱟᱢᱟᱨᱤᱭᱟᱹ ᱠᱚ, ᱥᱮ ᱚᱠᱚᱭ ᱫᱚ ᱠᱩᱥᱵᱤ ᱠᱚ, ᱚᱠᱚᱭ ᱫᱚ ᱢᱟᱹᱥᱩᱞ ᱩᱴᱷᱟᱹᱣ ᱠᱚ, ᱩᱱᱠᱩ ᱫᱚᱠᱚ ᱧᱮᱞ ᱦᱚᱨᱮᱫ ᱠᱟᱱ ᱛᱟᱦᱮᱸ ᱠᱟᱱᱟ ᱤᱥᱚᱨᱟᱜ ᱨᱟᱡᱽ ᱨᱮᱭᱟᱜ, ᱟᱨ ᱩᱱᱠᱩ ᱫᱚ ᱡᱤᱥᱩ ᱴᱷᱮᱱ ᱠᱚ ᱦᱤᱡᱩᱜ ᱠᱟᱱ ᱛᱟᱦᱮᱸ ᱠᱟᱱᱟ᱾ ᱟᱨ ᱟᱠᱚᱣᱟᱜ ᱠᱟᱹᱭ ᱠᱚᱠᱚ ᱟᱸᱜᱚᱪᱮᱫ ᱠᱟᱱ ᱛᱟᱦᱮᱸ ᱠᱟᱱᱟ, ᱟᱨ ᱩᱱᱠᱩ ᱥᱟᱶᱛᱮ ᱡᱤᱥᱩᱭ ᱡᱚᱢ ᱧᱩᱭᱮᱫ ᱠᱟᱱ ᱛᱟᱦᱮᱸ ᱠᱟᱱᱟ᱾ ᱟᱨ ᱚᱱᱟ ᱧᱮᱞᱛᱮ ᱥᱚᱥᱛᱚᱨ ᱵᱟᱰᱟᱭ ᱠᱚ ᱥᱮ ᱯᱷᱟᱹᱨᱩᱥᱤ ᱠᱚᱫᱚ ᱠᱚ ᱠᱟᱹᱨᱩᱡ ᱵᱟᱹᱨᱩᱡᱚᱜ ᱠᱟᱱ ᱛᱟᱦᱮᱸ ᱠᱟᱱᱟ᱾ ᱟᱨ ᱚᱱᱟ ᱞᱟᱹᱜᱤᱫ ᱜᱮ ᱛᱮᱦᱮᱧ ᱱᱚᱣᱟ ᱯᱷᱮᱱ ᱠᱚ ᱨᱮᱭᱟᱜ ᱠᱟᱛᱷᱟ ᱟᱵᱚ ᱵᱚᱱ ᱧᱟᱢ ᱫᱟᱲᱮᱭᱟᱜᱼᱟ᱾ ᱱᱚᱣᱟ ᱫᱚ ᱞᱩᱠ ᱵᱷᱟᱹᱜᱤ ᱥᱚᱢᱵᱟᱫ 15 ᱨᱮᱭᱟᱜ 1-2 ᱨᱮᱵᱚᱱ ᱧᱮᱞ ᱞᱮᱠᱷᱟᱱ ᱟᱵᱚ ᱱᱚᱣᱟ ᱵᱚᱱ ᱧᱟᱢ ᱫᱟᱲᱮᱭᱟᱜᱼᱟ᱾ ᱟᱨ ᱚᱱᱟ ᱤᱭᱟᱹ ᱛᱮᱜᱮ ᱛᱮᱦᱮᱧ ᱱᱚᱰᱮ ᱩᱱᱠᱩ ᱵᱩᱡᱷᱟᱹᱣ ᱦᱚᱪᱚ ᱠᱚ ᱞᱟᱹᱜᱤᱫ ᱥᱮ ᱟᱵᱚ ᱵᱩᱡᱷᱟᱹᱣ ᱦᱚᱪᱚ ᱵᱚᱱ ᱞᱟᱹᱜᱤᱫ ᱦᱚᱸ ᱛᱮᱦᱮᱧ ᱱᱚᱰᱮ ᱠᱚᱭᱮᱠᱴᱤ ᱯᱷᱮᱱ ᱠᱟᱛᱷᱟ ᱠᱚ ᱞᱟᱹᱭ ᱠᱟᱱᱟ᱾ ᱟᱫᱚ ᱵᱤᱥᱮᱥ ᱠᱟᱭᱛᱮ ᱛᱮᱦᱮᱧ ᱱᱚᱣᱟ ᱟᱱ ᱦᱚᱯᱚᱱ ᱨᱮᱭᱟᱜ ᱵᱚᱱ ᱧᱮᱞ ᱮᱫᱟ ᱡᱮ ᱛᱮᱦᱮᱧ ᱟᱵᱚ ᱵᱚᱱ ᱧᱮᱞ ᱞᱮᱠᱷᱟᱡ ᱢᱟᱨᱟᱝᱤᱡ ᱦᱚᱯᱚᱱ, ᱢᱟᱨᱟᱝᱤᱡ ᱦᱚᱯᱚᱱ ᱫᱚ ᱚᱠᱚᱭ ᱠᱟᱱᱟ? ᱟᱵᱚ ᱮᱠᱥᱚᱫᱩᱥ 4 ᱨᱮᱭᱟᱜ 22 ᱨᱮᱵᱚᱱ ᱧᱮᱞ ᱞᱮᱠᱷᱟᱱ ᱚᱸᱰᱮ ᱯᱩᱥᱴᱟᱹ ᱯᱩᱥᱴᱤ ᱤᱥᱥᱚᱨ ᱫᱚᱭ ᱢᱮᱱᱫᱟ, "ᱤᱥᱨᱟᱭᱮᱞ ᱫᱚ ᱢᱟᱨᱟᱝᱤᱡ ᱦᱚᱯᱚᱱ ᱠᱟᱱ ᱛᱤᱧᱟᱹᱭ" ᱢᱮᱱ ᱠᱟᱛᱮ᱾ ᱛᱚ ᱛᱮᱦᱮᱧ ᱱᱚᱰᱮ ᱟᱵᱚ ᱵᱚᱱ ᱧᱮᱞ ᱮᱫᱟ ᱦᱩᱰᱤᱧᱤᱡ ᱦᱚᱯᱚᱱ, ᱚᱠᱚᱭ ᱫᱚ ᱤᱥᱥᱚᱨᱟᱜ ᱩᱨᱜᱟᱹᱱ ᱢᱩᱴᱷᱟᱹᱱ ᱟᱵᱚᱭ ᱵᱮᱱᱟᱣ ᱞᱮᱫ ᱵᱚᱱ᱾ ᱟᱨ ᱛᱮᱦᱮᱧ ᱚᱱᱮ ᱟᱵᱚ ᱫᱚ ᱧᱩᱛ ᱨᱮᱵᱚᱱ ᱛᱟᱦᱮᱸ ᱠᱟᱱ ᱥᱮ ᱵᱮᱟᱥ ᱨᱮᱵᱚᱱ ᱛᱟᱦᱮᱸ ᱠᱟᱱ ᱤᱥᱥᱚᱨᱟᱜ ᱨᱟᱡᱽ ᱨᱮᱭᱟᱜ᱾ ᱟᱨ ᱛᱮᱦᱮᱧ ᱟᱵᱚ ᱞᱟᱹᱜᱤᱫ ᱛᱮᱦᱮᱧ ᱱᱚᱣᱟ ᱠᱟᱛᱷᱟ ᱫᱚ ᱨᱚᱲ ᱠᱟᱱᱟ᱾ ᱟᱨ ᱟᱵᱚ ᱫᱚ ᱚᱠᱚᱭ ᱫᱚ ᱛᱮᱦᱮᱧ ᱚᱱᱮ ᱫᱷᱟᱹᱨᱛᱤ ᱨᱮᱭᱟᱜ ᱨᱤᱡ ᱨᱚᱝ ᱨᱮ ᱥᱮ ᱥᱚᱭᱛᱟᱱ ᱜᱚᱵᱚᱞ ᱨᱮᱵᱚᱱ ᱛᱟᱦᱮᱸ ᱠᱟᱱ, ᱚᱱᱮ ᱚᱠᱚᱭ ᱫᱚ ᱥᱩᱠᱨᱤ ᱠᱚ ᱡᱚᱢᱮᱫ ᱠᱟᱱ ᱛᱟᱦᱮᱸ ᱠᱟᱱ, ᱚᱱᱟ ᱵᱟᱹᱲᱤᱡᱟᱜ ᱠᱚ ᱚᱠᱟᱴᱟᱜ ᱫᱚ ᱞᱮᱠ ᱵᱟᱝ ᱠᱟᱱ ᱡᱚᱢ ᱨᱮᱭᱟᱜ, ᱚᱱᱮ ᱚᱱᱟ ᱠᱚ ᱛᱮᱦᱮᱧ ᱟᱵᱚ ᱵᱚᱱ ᱛᱤᱱᱟᱹᱜ ᱦᱚᱲ ᱫᱚ ᱤᱥᱥᱚᱨ ᱠᱷᱚᱱ ᱵᱟᱨᱦᱮ, ᱚᱠᱚᱭ ᱫᱚ ᱯᱚᱨ ᱡᱟᱹᱛ ᱠᱚ ᱚᱱᱟ ᱨᱮᱵᱚᱱ ᱛᱟᱦᱮᱸ ᱠᱟᱱ, ᱟᱨ ᱩᱱᱠᱩ ᱠᱚ ᱞᱟᱹᱜᱤᱫ ᱢᱤᱫᱴᱮᱱ ᱫᱮᱞᱟ ᱠᱟᱛᱷᱟ ᱥᱮ ᱯᱨᱚᱵᱷᱩ ᱤᱥᱥᱚᱨ ᱫᱚ ᱟᱵᱚ ᱦᱚᱦᱚ ᱟᱵᱚᱱ ᱠᱟᱱᱟ, ᱡᱮᱢᱚᱱ ᱟᱵᱚ ᱢᱚᱱ ᱵᱚᱱ ᱟᱹᱪᱩᱨ ᱟᱨ ᱯᱨᱚᱵᱷᱩ ᱤᱥᱥᱚᱨ ᱟᱵᱚᱨᱮᱱ ᱵᱟᱵᱟ ᱴᱷᱮᱱ ᱟᱵᱚ ᱵᱚᱱ ᱟᱹᱪᱩᱨ ᱪᱟᱞᱟᱜ᱾ ᱟᱨ ᱚᱱᱟ ᱛᱮᱜᱮ ᱛᱮᱦᱮᱧ ᱱᱚᱣᱟ ᱠᱟᱛᱷᱟᱭ ᱨᱚᱲ ᱦᱚᱪᱚᱭᱮᱫᱟ, ᱚᱠᱚᱭ ᱫᱚ ᱦᱩᱰᱤᱧᱤᱡ ᱦᱚᱯᱚᱱ, ᱚᱠᱚᱭ ᱫᱚ ᱟᱵᱚ ᱱᱤᱡᱮᱨᱟᱜ ᱨᱤᱡ ᱨᱚᱝ ᱨᱮ, ᱚᱠᱚᱭ ᱫᱚ ᱤᱥᱥᱚᱨ ᱵᱟᱵᱚᱱ ᱵᱟᱰᱟᱭ ᱠᱟᱫᱮ ᱛᱟᱦᱮᱸ ᱠᱟᱱ, ᱟᱨ ᱛᱮᱦᱮᱧ ᱟᱵᱚ ᱡᱩᱫᱤ ᱢᱚᱱ ᱵᱚᱱ ᱟᱹᱪᱩᱨ ᱞᱮᱠᱷᱟᱱ, ᱟᱵᱚ ᱵᱚᱱ ᱧᱟᱢ ᱮᱫᱟ ᱱᱚᱣᱟ ᱞᱩᱠ 15 ᱨᱮᱱᱟᱜ 22-23 ᱨᱮᱵᱚᱱ ᱧᱮᱞ ᱮᱫᱟ, ᱚᱠᱚᱭ ᱫᱚ ᱟᱵᱚ ᱵᱚᱱ ᱢᱮᱱ ᱞᱮᱠᱷᱟᱱ ᱡᱮ ᱤᱧ ᱫᱚ ᱟᱢ ᱥᱟᱢᱟᱝ ᱨᱮ ᱥᱮ ᱥᱮᱨᱢᱟ ᱨᱮᱭᱟᱜ ᱠᱚᱧ ᱠᱟᱹᱭ ᱟᱠᱟᱫᱟ, ᱟᱨ ᱟᱵᱚᱣᱟᱜ ᱠᱟᱹᱭ ᱫᱳᱥ ᱠᱚ ᱡᱩᱫᱤ ᱟᱵᱚ ᱵᱚᱱ ᱟᱸᱜᱚᱪ ᱞᱮᱠᱷᱟᱱ, ᱤᱥᱥᱚᱨ ᱫᱚ ᱛᱮᱦᱮᱧ ᱟᱵᱚ ᱢᱤᱢᱤᱫ ᱜᱚᱴᱮᱱ ᱦᱩᱠᱩᱢ ᱠᱚ ᱥᱮ ᱢᱤᱢᱤᱫ ᱜᱚᱴᱮᱱ ᱠᱤᱪᱨᱤᱡ ᱠᱚ ᱟᱵᱚ ᱮᱢᱟ ᱵᱚᱱ ᱠᱟᱱᱟ᱾ ᱟᱨ ᱱᱚᱣᱟ ᱵᱤᱥᱚᱭ ᱵᱚᱱ ᱧᱮᱞ ᱞᱮᱠᱷᱟᱱ, ᱛᱤᱱᱟᱹᱜ ᱦᱚᱲ ᱢᱚᱱ ᱠᱚ ᱟᱹᱪᱩᱨ ᱮᱫᱟ ᱥᱟᱹᱨᱤᱭᱟᱜ ᱞᱮᱠᱟᱛᱮ, ᱟᱨ ᱩᱱᱠᱩ ᱞᱟᱹᱜᱤᱫ ᱫᱚ ᱱᱚᱣᱟ ᱜᱮ ᱧᱟᱢᱚᱜ ᱠᱟᱱᱟ, ᱚᱠᱟᱴᱟᱜ ᱫᱚ ᱩᱭᱩᱱ ᱟᱝᱨᱚᱵ᱾ ᱟᱨ ᱱᱚᱣᱟ ᱫᱚ ᱟᱵᱚ ᱵᱚᱱ ᱧᱟᱢ ᱫᱟᱲᱮᱭᱟᱜ ᱠᱟᱱᱟ ᱡᱚᱦᱚᱱ ᱥᱚᱫᱚᱨ 19 ᱨᱮᱭᱟᱜ 7-8 ᱨᱮᱵᱚᱱ ᱧᱮᱞ ᱞᱮᱠᱷᱟᱱ ᱚᱸᱰᱮ ᱵᱚᱱ ᱧᱟᱢ ᱮᱫᱟ ᱡᱮ ᱚᱱᱟ ᱫᱚ ᱢᱤᱫᱴᱮᱱ ᱥᱚᱱᱚᱛ ᱠᱚᱣᱟᱜ ᱫᱷᱚᱨᱚᱢ ᱠᱟᱹᱢᱤ ᱠᱟᱱᱟ᱾ ᱚᱠᱚᱭ ᱫᱚ ᱟᱵᱚ ᱯᱟᱹᱦᱤᱞᱟᱜ ᱠᱚ ᱵᱟᱹᱜᱤ ᱠᱟᱛᱮ, ᱫᱷᱚᱨᱚᱢ ᱠᱟᱹᱢᱤ ᱵᱚᱱ ᱜᱟᱜᱚᱡᱚᱜ ᱠᱟᱱ, ᱟᱨ ᱩᱱᱠᱩ ᱫᱚ ᱱᱚᱣᱟ ᱩᱭᱩᱱ ᱟᱝᱨᱚᱵ ᱮ ᱮᱢᱟ ᱵᱚᱱ ᱠᱟᱱᱟ᱾ ᱟᱨ ᱟᱵᱚ ᱵᱚᱱ ᱧᱮᱞ ᱮᱫᱟ, ᱢᱩᱱᱫᱟᱹᱢ᱾ ᱟᱨ ᱢᱩᱱᱫᱟᱹᱢ ᱫᱚ ᱢᱤᱫᱴᱮᱱ ᱦᱩᱠᱩᱢ ᱨᱩᱯ ᱨᱮ ᱟᱵᱚ ᱵᱚᱱ ᱧᱟᱢ ᱮᱫᱟ᱾ ᱠᱟᱹᱣᱛᱩᱠ ᱯᱩᱛᱷᱤ 7 ᱨᱮᱭᱟᱜ 1 ᱠᱷᱚᱱ 3 ᱫᱷᱟᱹᱵᱤᱡ ᱵᱚᱱ ᱯᱟᱲᱦᱟᱣ ᱞᱮᱠᱷᱟᱱ ᱚᱸᱰᱮ ᱵᱚᱱ ᱧᱟᱢ ᱫᱟᱲᱮᱭᱟᱜᱼᱟ ᱡᱮ ᱩᱱᱤ ᱫᱚ ᱱᱚᱣᱟ ᱜᱮ ᱥᱤᱠᱷᱟᱹᱣᱱᱟᱭ ᱮᱢᱚᱜ ᱠᱟᱱᱟ, ᱡᱮᱢᱚᱱ ᱢᱩᱱᱫᱟᱹᱢ ᱞᱮᱠᱟ ᱤᱧᱟᱹᱜ ᱵᱤᱱᱛᱤ ᱠᱚᱫᱚ ᱟᱢ ᱫᱚᱦᱚᱭ ᱢᱮ, ᱡᱮᱢᱚᱱ ᱩᱱᱤᱭᱟᱜ ᱦᱩᱠᱩᱢ ᱠᱚ ᱟᱵᱚ ᱵᱚᱱ ᱫᱚᱦᱚᱭ, ᱩᱱᱤᱭᱟᱜ ᱢᱚᱱᱮ ᱠᱚ ᱵᱟᱰᱟᱭ ᱠᱟᱛᱮ ᱩᱱᱤᱭᱟᱜ ᱦᱩᱠᱩᱢ ᱠᱚᱵᱚᱱ ᱫᱚᱦᱚᱭ, ᱟᱨ ᱜᱷᱩᱨᱭᱟᱹ ᱛᱮ ᱡᱮᱢᱚᱱ ᱟᱵᱚ ᱫᱚ ᱫᱚᱲᱦᱟ ᱛᱮ ᱡᱮᱢᱚᱱ ᱟᱞᱚᱵᱚᱱ ᱪᱟᱞᱟᱜ ᱥᱚᱭᱛᱟᱱᱟᱜ ᱜᱚᱵᱚᱞ ᱨᱮ ᱥᱮ ᱠᱟᱹᱭ ᱨᱮ ᱟᱞᱚᱵᱚᱱ ᱪᱟᱞᱟᱜ, ᱚᱠᱟ ᱫᱚ ᱟᱵᱚ ᱵᱚᱱ ᱧᱟᱢᱮᱫ ᱠᱟᱱ ᱫᱚᱥᱟᱨ ᱯᱟᱛᱨᱟᱥ ᱫᱚᱥᱟᱨ ᱦᱟᱹᱴᱤᱧ ᱨᱮᱭᱟᱜ 22 ᱠᱟᱹᱞᱤ ᱨᱮ ᱚᱱᱟ ᱵᱚᱱ ᱧᱟᱢᱮᱫ ᱠᱟᱱ, ᱥᱩᱠᱨᱤ ᱠᱚᱫᱚ ᱠᱚ ᱟᱹᱨᱩ ᱥᱟᱯᱷᱟ ᱦᱚᱪᱚᱭᱮᱱᱟ ᱞᱮᱫ ᱨᱮ ᱪᱚᱵᱮᱫ ᱞᱟᱹᱜᱤᱫ᱾ ᱛᱮᱦᱮᱧ ᱱᱚᱣᱟ ᱠᱚᱫᱚ ᱜᱷᱩᱨᱭᱟᱹ ᱡᱮᱢᱚᱱ ᱟᱵᱚ ᱟᱨ ᱟᱞᱚᱵᱚᱱ ᱚᱱᱠᱟᱭ᱾ ᱟᱵᱚ ᱵᱚᱱ ᱧᱟᱢ ᱮᱫᱟ ᱠᱷᱟᱨᱯᱟ, ᱟᱨ ᱠᱷᱟᱨᱯᱟ ᱫᱚ ᱢᱤᱫᱴᱮᱱ ᱵᱚᱱ ᱧᱟᱢ ᱫᱟᱲᱮᱭᱟᱜᱼᱟ, ᱚᱠᱟᱴᱟᱜ ᱫᱚ ᱵᱷᱟᱹᱜᱤᱭᱟᱜ ᱠᱚ ᱮᱴᱟᱜ ᱠᱚ ᱴᱷᱮᱱ ᱵᱚᱱ ᱡᱟᱹᱦᱤᱨ ᱫᱟᱲᱮᱭᱟᱜ, ᱚᱠᱟᱴᱟᱜ ᱫᱚ ᱮᱯᱮᱥᱤᱭᱟ 6 ᱨᱮᱭᱟᱜ 15 ᱨᱮᱵᱚᱱ ᱧᱟᱢᱮᱫ ᱠᱟᱱ, ᱵᱷᱟᱹᱜᱤᱭᱟᱜ, ᱤᱥᱚᱨᱟᱜ ᱵᱷᱟᱹᱜᱤᱭᱟᱜ ᱠᱚ ᱡᱮᱢᱚᱱ ᱮᱴᱟᱜ ᱦᱚᱲ ᱴᱷᱮᱱ ᱟᱵᱚ ᱵᱚᱱ ᱞᱟᱹᱭ ᱡᱟᱹᱦᱤᱨ ᱫᱟᱲᱮᱭᱟᱜ ᱥᱮ ᱚᱱᱟ ᱵᱚᱱ ᱩᱫᱩᱜ ᱫᱟᱲᱮᱭᱟᱜ᱾ ᱨᱳᱢᱤᱭᱳ 10 ᱨᱮᱱᱟᱜ 15 ᱵᱚᱱ ᱧᱮᱞ ᱞᱮᱠᱷᱟᱡ ᱦᱚᱸ ᱚᱸᱰᱮ ᱟᱵᱚ ᱵᱚᱱ ᱧᱟᱢ ᱮᱫᱟ ᱡᱮ ᱚᱠᱚᱭ ᱠᱚᱫᱚ ᱵᱷᱟᱹᱜᱤ ᱥᱚᱢᱵᱟᱫ ᱠᱚ ᱟᱹᱜᱩᱭᱮᱫᱟ, ᱩᱱᱠᱩᱣᱟᱜ ᱡᱟᱸᱜᱟ ᱫᱚ ᱛᱤᱱᱟᱹᱜ ᱢᱚᱡᱟ᱾ ᱟᱨ ᱚᱱᱟ ᱞᱟᱹᱜᱤᱫ ᱜᱮ ᱛᱮᱦᱮᱧ ᱢᱤᱫᱴᱮᱱ ᱠᱷᱟᱨᱯᱟ ᱢᱮᱱ ᱠᱟᱛᱮᱫ ᱥᱮ ᱠᱷᱟᱨᱯᱟᱭ ᱨᱮᱭᱟᱜ ᱢᱤᱫᱴᱮᱱ ᱜᱩᱱ ᱟᱵᱚᱭ ᱦᱚᱨᱚᱜ ᱵᱚᱱ ᱠᱟᱱᱟ᱾ ᱟᱵᱚ ᱱᱚᱰᱮ ᱵᱚᱱ ᱧᱟᱢ ᱮᱫᱟ ᱯᱚᱥᱟᱣ ᱟᱠᱟᱫᱮ ᱫᱟᱢ ᱠᱚᱢ, ᱚᱠᱟᱴᱟᱜ ᱫᱚ ᱵᱟᱯᱞᱟ ᱵᱷᱚᱡᱽ ᱨᱮ ᱯᱚᱥᱟᱣ ᱟᱠᱟᱫᱮ ᱫᱟᱢ ᱠᱚᱢᱮ ᱜᱩᱨᱩᱜ ᱠᱟᱱ ᱥᱮ ᱢᱤᱫᱴᱮᱱ ᱦᱮᱸᱥᱮᱡ ᱥᱮᱠᱨᱮᱡᱚᱜ ᱠᱟᱱ, ᱚᱱᱟ ᱵᱚᱱ ᱧᱟᱢ ᱞᱮᱠᱷᱟᱱ, ᱟᱵᱚ ᱵᱚᱱ ᱧᱮᱞ ᱞᱮᱠᱷᱟᱱ ᱡᱚᱦᱚᱱ ᱥᱚᱫᱚᱨ 4 ᱨᱮᱭᱟᱜ 7 ᱦᱟᱹᱴᱤᱧ ᱨᱮ ᱚᱸᱰᱮ ᱵᱚᱱ ᱧᱟᱢ ᱫᱟᱲᱮᱭᱟᱜᱼᱟ᱾ ᱚᱸᱰᱮ ᱫᱚ ᱡᱤᱥᱩ ᱢᱟᱹᱥᱤᱭᱟᱜ ᱜᱩᱱ ᱠᱚᱵᱚᱱ ᱧᱟᱢ ᱮᱫᱟ ᱡᱮ ᱡᱤᱥᱩ ᱢᱟᱹᱥᱤ ᱫᱚ ᱢᱤᱫᱴᱮᱱ ᱯᱚᱥᱟᱣ ᱟᱠᱟᱫᱮ ᱫᱟᱢᱠᱩᱢ ᱢᱮᱱ ᱠᱟᱛᱮ, ᱥᱮ ᱫᱟᱢᱠᱩᱢ ᱢᱮᱱ ᱠᱟᱛᱮ ᱚᱸᱰᱮ ᱡᱤᱥᱩ ᱢᱟᱹᱥᱤᱭᱟᱜ ᱜᱩᱱ ᱧᱟᱢᱚᱜ ᱠᱟᱱᱟ᱾ ᱟᱨ ᱚᱱᱟ ᱫᱚ ᱚᱠᱚᱭ ᱟᱵᱚᱣᱟᱜ ᱠᱟᱹᱭ ᱠᱷᱟᱹᱛᱤᱨ ᱛᱮ ᱩᱱᱤ ᱫᱟᱲᱮᱭᱮᱱ᱾ ᱟᱨ ᱚᱱᱟ ᱡᱮᱢᱚᱱ ᱜᱷᱩᱨᱭᱟᱹ ᱛᱮ, ᱡᱮᱢᱚᱱ ᱡᱤᱥᱩ ᱟᱞᱚᱵᱚᱱ ᱠᱨᱩᱥ ᱫᱚᱲᱦᱟᱭᱮ, ᱥᱮ ᱟᱵᱚ ᱞᱟᱹᱜᱤᱫ ᱟᱨ ᱫᱟᱲᱮ ᱫᱚ ᱡᱮᱢᱚᱱ ᱡᱤᱥᱩ ᱟᱞᱚᱭ ᱮᱢᱚᱜ ᱦᱩᱭᱩᱜ ᱛᱟᱭ᱾ ᱟᱨ ᱚᱱᱟ ᱤᱭᱟᱹᱛᱮ ᱵᱤᱥᱮᱥ ᱠᱟᱭᱛᱮ ᱱᱚᱣᱟ ᱠᱚ ᱵᱤᱥᱚᱭ ᱨᱮ ᱟᱵᱚ ᱵᱚᱱ ᱧᱟᱢ ᱮᱫᱟ ᱡᱮ ᱟᱵᱚ ᱫᱚ ᱚᱠᱚᱭ ᱫᱚ ᱢᱤᱫᱴᱮᱱ ᱟᱫ ᱦᱚᱯᱚᱱ ᱞᱮᱠᱟ, ᱡᱮᱢᱚᱱ ᱱᱚᱣᱟ ᱠᱚ ᱜᱩᱱ ᱫᱚ ᱟᱵᱚᱨᱮ ᱛᱟᱦᱮᱱ ᱟᱨ ᱚᱱᱟ ᱞᱮᱠᱟᱛᱮ ᱟᱵᱚ ᱵᱚᱱ ᱨᱩᱣᱟᱹᱲᱚᱜ ᱵᱟᱵᱟ ᱤᱥᱥᱚᱨ ᱴᱷᱮᱱ ᱟᱨ ᱟᱵᱚᱣᱟᱜ ᱠᱟᱹᱭ ᱠᱚᱵᱚᱱ ᱟᱸᱜᱚᱪᱟ ᱟᱨ ᱚᱱᱮ ᱚᱱᱟ ᱠᱚ ᱜᱩᱱ ᱠᱚ ᱟᱵᱚᱭ ᱮᱢᱟ ᱵᱚᱱ ᱨᱮ, ᱡᱮᱢᱚᱱ ᱚᱱᱟ ᱠᱚ ᱜᱩᱱ ᱨᱮᱭᱟᱜ ᱞᱮᱠ ᱞᱮᱠᱟ ᱟᱵᱚ ᱵᱚᱱ ᱪᱚᱞᱚᱱ ᱟᱨ ᱞᱮᱠ ᱞᱮᱠᱟ ᱟᱵᱚ ᱵᱚᱱ ᱪᱟᱞᱟᱜ ᱟᱨ ᱚᱱᱠᱟᱛᱮ ᱟᱵᱚ ᱚᱠᱟᱴᱟᱜ ᱵᱚᱱ ᱧᱟᱢᱮᱫ ᱠᱟᱱ ᱡᱤᱥᱩ ᱢᱟᱹᱥᱤᱭᱟᱜ ᱫᱚᱥᱟᱨ ᱦᱤᱡᱩᱜ, ᱚᱠᱟ ᱫᱚ ᱵᱟᱯᱞᱟ ᱵᱷᱚᱡᱽ, ᱡᱚᱦᱚᱱ ᱥᱚᱫᱚᱨ 19 ᱨᱮᱭᱟᱜ 7-8 ᱨᱮᱵᱚᱱ ᱧᱮᱞᱮᱫ ᱠᱟᱱ, ᱚᱠᱟᱴᱟᱜ ᱫᱚ ᱡᱤᱥᱩ ᱫᱚᱥᱟᱨᱮ ᱦᱤᱡᱩᱜ ᱨᱮ ᱚᱱᱟ ᱵᱟᱯᱞᱟ ᱵᱷᱚᱡᱽ ᱨᱮ ᱡᱮᱢᱚᱱ ᱟᱵᱚ ᱵᱚᱱ ᱥᱮᱞᱮᱫ ᱫᱟᱲᱮᱭᱟᱜ᱾ ᱟᱵᱚ ᱵᱚᱱ ᱧᱟᱢᱟ ᱢᱟᱛᱷᱟᱭ 22 ᱨᱮᱱᱟᱜ 4 ᱦᱟᱹᱴᱤᱧ ᱨᱮ, ᱚᱸᱰᱮ ᱦᱚᱸ ᱫᱟᱢᱠᱩᱢ ᱨᱮᱭᱟᱜ ᱠᱟᱛᱷᱟ ᱵᱚᱱ ᱧᱟᱢᱟ, ᱚᱠᱟᱴᱟᱜ ᱫᱚ ᱜᱩᱨ ᱟᱠᱟᱱ ᱚᱱᱮ ᱵᱟᱯᱞᱟ ᱵᱷᱚᱡᱽ ᱨᱮ ᱚᱱᱮ ᱱᱮᱣᱛᱟᱭᱮᱫ ᱠᱚ ᱥᱮ ᱦᱚᱦᱚ ᱟᱠᱚ ᱠᱟᱱ, ᱟᱨ ᱚᱱᱮ ᱚᱱᱟ ᱵᱟᱯᱞᱟ ᱵᱷᱚᱡᱽ ᱨᱮ ᱡᱮᱢᱚᱱ ᱟᱵᱚ ᱵᱚᱱ ᱥᱮᱞᱮᱫ ᱫᱟᱲᱮᱭᱟᱜ᱾ ᱵᱚᱭᱦᱟ ᱢᱤᱥᱨᱟ ᱠᱚ, ᱛᱮᱦᱮᱧ ᱟᱵᱚ ᱵᱚᱱ ᱧᱮᱞ ᱞᱮᱠᱷᱟᱱ ᱞᱟᱹᱴᱩᱭ ᱦᱚᱯᱚᱱ ᱨᱮᱭᱟᱜ ᱠᱟᱛᱷᱟ ᱫᱚ ᱪᱮᱫᱟᱜ ᱡᱤᱥᱩ ᱫᱚ ᱱᱚᱰᱮ ᱫᱚᱭ ᱨᱚᱲ ᱠᱮᱫᱟ ᱥᱮ ᱩᱱᱤ ᱫᱚ ᱪᱮᱫᱟᱜ ᱮ ᱠᱷᱚᱡᱽ ᱠᱟᱱᱟ? ᱱᱚᱰᱮ ᱟᱵᱚ ᱵᱚᱱ ᱧᱮᱞᱟ ᱡᱮ ᱞᱟᱹᱴᱩᱭ ᱦᱚᱯᱚᱱ ᱚᱠᱚᱭ ᱫᱚᱭ ᱢᱮᱱᱮᱫ ᱠᱟᱱ ᱡᱮ ᱢᱮᱨᱚᱢ ᱦᱚᱯᱚᱱ ᱵᱟᱢ ᱮᱢ ᱠᱟᱣᱫᱤᱧᱟ ᱟᱢ ᱤᱧ ᱨᱮᱱ ᱜᱟᱛᱮ ᱠᱚ ᱛᱩᱞᱩᱡ ᱡᱚᱢ ᱧᱩᱭ ᱞᱟᱹᱜᱤᱫ᱾ ᱵᱚᱭᱦᱟ ᱢᱤᱥᱨᱟ, ᱛᱮᱦᱮᱧ ᱱᱚᱰᱮᱭ ᱢᱮᱛᱟᱭ ᱠᱟᱱᱟ ᱡᱮ ᱟᱢ ᱫᱚ ᱡᱟᱣᱜᱮ ᱤᱧ ᱥᱚᱸᱜᱮ ᱨᱮ ᱢᱮᱱᱟᱢᱟ᱾ ᱛᱮᱦᱮᱧ ᱚᱠᱚᱭ ᱠᱚᱫᱚ ᱛᱮᱦᱮᱧ ᱚᱱᱮ ᱥᱚᱥᱛᱚᱨ ᱵᱟᱰᱟᱭ ᱠᱚ ᱥᱮ ᱯᱟᱹᱨᱩᱥᱤ ᱠᱚ ᱛᱮᱦᱮᱧ ᱚᱱᱮ ᱠᱚ ᱠᱟᱹᱭ ᱦᱚᱲ ᱠᱚ ᱟᱛᱟᱝ ᱮᱫ ᱠᱚ ᱠᱟᱱ ᱧᱮᱞᱛᱮ ᱩᱱᱠᱩ ᱠᱚ ᱠᱟᱹᱨᱩᱡ ᱵᱩᱨᱩᱡᱚᱜ ᱠᱟᱱ ᱛᱟᱦᱮᱸ ᱠᱟᱱ᱾ ᱟᱨ ᱩᱱᱠᱩ ᱞᱟᱹᱜᱤᱫ ᱠᱟᱛᱷᱟ ᱡᱤᱥᱩ ᱫᱚ ᱱᱚᱣᱟᱭ ᱨᱚᱲ ᱮᱫᱟ ᱡᱮ ᱡᱟᱦᱟᱸᱭ ᱡᱩᱫᱤ ᱤᱥᱚᱨᱟᱜ ᱦᱩᱠᱩᱢᱮ ᱫᱚᱦᱚᱭᱮᱫ ᱠᱟᱱ ᱠᱷᱟᱱ, ᱟᱵᱚ ᱵᱚᱱ ᱧᱮᱞ ᱞᱮᱠᱷᱟᱱ ᱯᱷᱟᱹᱨᱩᱥᱤ ᱠᱚᱦᱚᱸ ᱚᱠᱚᱭ ᱫᱚ ᱤᱥᱚᱨᱟᱜ ᱞᱮᱠ ᱞᱮᱠᱟ ᱦᱩᱠᱩᱢ ᱠᱚ ᱫᱚᱦᱚᱭᱮᱫᱟ, ᱟᱨ ᱩᱱᱠᱩ ᱫᱚ ᱡᱤᱥᱩᱭ ᱫᱩᱞᱟᱹᱲ ᱟᱠᱟᱫ ᱠᱚᱣᱟ᱾ ᱢᱟᱨᱠ ᱵᱷᱟᱹᱜᱤ ᱥᱚᱢᱵᱟᱫ 12 ᱨᱮᱭᱟᱜ 28 ᱠᱷᱚᱱ 34 ᱫᱷᱟᱹᱵᱤᱡ ᱵᱚᱱ ᱧᱮᱞ ᱞᱮᱠᱷᱟᱱ ᱟᱵᱚ ᱱᱚᱰᱮ ᱵᱚᱱ ᱧᱟᱢ ᱫᱟᱲᱮᱭᱟᱜᱼᱟ ᱡᱮ ᱚᱠᱚᱭ ᱫᱚ ᱥᱚᱥᱛᱚᱨ ᱵᱟᱰᱟᱭ ᱠᱚ ᱥᱮ ᱯᱷᱟᱹᱨᱩᱥᱤ ᱠᱚᱦᱚᱸ ᱚᱠᱚᱭ ᱫᱚ ᱡᱤᱥᱩᱣᱟᱜ ᱠᱟᱛᱷᱟ ᱥᱮ ᱩᱱᱤᱭᱟᱜ ᱠᱟᱹᱢᱤ ᱠᱚ ᱵᱩᱡᱷᱟᱹᱣ ᱫᱟᱲᱮᱭᱟᱜ ᱠᱟᱱ ᱟᱨ ᱡᱤᱥᱩ ᱠᱚ ᱫᱩᱞᱟᱹᱲ ᱤᱫᱤ ᱠᱟᱱ, ᱩᱱᱠᱩ ᱫᱚ ᱡᱤᱥᱩᱭ ᱫᱩᱞᱟᱹᱲᱮᱫ ᱠᱚᱣᱟ᱾ ᱵᱚᱭᱦᱟ ᱢᱤᱥᱨᱟ ᱠᱚ, ᱛᱮᱦᱮᱧ ᱵᱤᱥᱮᱥ ᱠᱟᱭᱛᱮ ᱱᱚᱣᱟ ᱵᱟᱵᱚᱛ ᱨᱮ ᱟᱵᱚ ᱵᱚᱱ ᱧᱮᱞᱟ ᱡᱮ ᱚᱠᱚᱭ ᱫᱚ ᱯᱟᱹᱦᱤᱞ ᱦᱚᱯᱚᱱ, ᱚᱠᱚᱭ ᱫᱚ ᱠᱚ ᱦᱩᱠᱩᱢ ᱠᱚ ᱫᱚᱦᱚᱭᱮᱫ ᱠᱟᱱ ᱥᱮ ᱴᱷᱤᱠ ᱞᱮᱠᱟ ᱠᱚ ᱪᱟᱞᱟᱜ ᱠᱟᱱ, ᱩᱱᱠᱩ ᱫᱚ ᱡᱤᱥᱩᱭ ᱫᱩᱞᱟᱹᱲᱮᱫ ᱠᱚᱣᱟ ᱟᱨ ᱩᱱᱠᱩ ᱫᱚ ᱥᱮᱨᱢᱟ ᱨᱮ ᱢᱤᱫᱴᱮᱡ ᱟᱹᱭᱫᱟᱹᱨᱤᱡ ᱜᱮ ᱢᱮᱛᱟ ᱠᱚ ᱠᱟᱱᱟ᱾ ᱟᱨ ᱛᱮᱦᱮᱧ ᱱᱚᱰᱮ ᱵᱚᱱ ᱧᱟᱢ ᱮᱫᱟ ᱡᱮ ᱛᱮᱦᱮᱧ ᱚᱠᱚᱭ ᱠᱚᱫᱚ ᱡᱤᱥᱩᱣᱟᱜ ᱥᱚᱞᱦᱟ ᱥᱮ ᱡᱤᱥᱩᱣᱟᱜ ᱚᱠᱟ ᱫᱚ ᱵᱷᱟᱹᱜᱤ ᱥᱚᱢᱵᱟᱫ ᱠᱟᱛᱷᱟ ᱵᱟᱠᱚ ᱵᱟᱰᱟᱭ ᱧᱟᱢᱮᱫ ᱠᱟᱱ ᱟᱨ ᱟᱠᱚ ᱫᱚ ᱢᱤᱫᱴᱮᱱ ᱫᱷᱚᱨᱚᱢ ᱜᱮᱭᱟ ᱠᱚ ᱢᱮᱱ ᱠᱟᱛᱮ ᱠᱚ ᱵᱩᱡᱷᱟᱹᱣ ᱠᱟᱱ, ᱟᱨ ᱩᱱᱠᱩ ᱞᱟᱹᱜᱤᱫ ᱫᱚ ᱪᱮᱫ ᱮ ᱢᱮᱱᱫᱟ? ᱡᱮ ᱩᱱᱠᱩ ᱫᱚ ᱚᱠᱚᱭ ᱢᱚᱱ ᱟᱹᱪᱩᱨ ᱡᱟᱹᱨᱩᱲ ᱵᱟᱹᱱᱩᱜ ᱛᱟᱠᱚ, ᱩᱱᱠᱩ ᱵᱟᱝ ᱠᱟᱛᱮ ᱚᱠᱚᱭ ᱢᱚᱱ ᱠᱚ ᱟᱹᱪᱩᱨᱟ, ᱩᱱᱠᱩ ᱞᱟᱹᱜᱤᱫ ᱜᱮ ᱵᱷᱟᱹᱜᱤ ᱥᱮ ᱨᱟᱹᱥᱠᱟᱹ ᱥᱮ ᱥᱮᱨᱢᱟ ᱨᱮᱫᱚ ᱢᱤᱫᱴᱮᱱ ᱨᱟᱹᱥᱠᱟᱹ ᱦᱩᱭᱩᱜᱼᱟ᱾ ᱚᱱᱟ ᱟᱵᱚ ᱱᱚᱰᱮ 15 ᱨᱮᱭᱟᱜ 7 ᱨᱮ, ᱞᱩᱠ 15 ᱨᱮᱱᱟᱜ 7 ᱨᱮ ᱟᱵᱚ ᱵᱚᱱ ᱧᱟᱢ ᱫᱟᱲᱮᱭᱟᱜ ᱠᱟᱱᱟ ᱡᱮ ᱚᱠᱚᱭ ᱢᱚᱱ ᱠᱚ ᱟᱹᱪᱩᱨᱟ, ᱩᱱᱠᱩ ᱞᱟᱹᱜᱤᱫ ᱫᱚ ᱨᱟᱹᱥᱠᱟᱹ ᱦᱩᱭᱩᱜᱼᱟ᱾ ᱥᱮ ᱟᱵᱚ 10 ᱨᱮᱦᱚᱸ ᱵᱚᱱ ᱧᱟᱢ ᱮᱫᱟ ᱡᱮ ᱚᱠᱚᱭ ᱢᱤᱫᱴᱮᱱ ᱠᱟᱹᱭ ᱦᱚᱲ ᱢᱚᱱᱮ ᱟᱹᱪᱩᱨᱟ, ᱩᱱᱤ ᱞᱟᱹᱜᱤᱫ ᱨᱟᱹᱥᱠᱟᱹ ᱦᱩᱭᱩᱜᱼᱟ᱾ ᱡᱮᱢᱚᱱ ᱫᱚᱥᱟᱨ ᱛᱮ ᱟᱨ ᱫᱚ ᱟᱞᱚᱵᱚᱱ ᱠᱟᱹᱭ ᱟᱨ ᱤᱥᱚᱨᱟᱜ ᱦᱩᱠᱩᱢ ᱥᱮ ᱡᱤᱥᱩᱣᱟᱜ ᱦᱩᱠᱩᱢ ᱠᱚᱵᱚᱱ ᱫᱚᱦᱚᱭ ᱟᱨ ᱚᱱᱠᱟ ᱵᱚᱱ ᱪᱟᱞᱟᱜ᱾ ᱵᱤᱥᱮᱥ ᱠᱟᱭᱛᱮ ᱱᱚᱣᱟ ᱟᱵᱚ ᱵᱚᱱ ᱧᱟᱢ ᱮᱫᱟ, ᱟᱵᱚ ᱫᱚ ᱢᱤᱫᱴᱮᱱ ᱦᱩᱰᱤᱧᱤᱡ ᱦᱚᱯᱚᱱ ᱞᱮᱠᱟ, ᱚᱠᱚᱭ ᱫᱚ ᱤᱥᱚᱨ ᱠᱷᱚᱱ ᱥᱟᱺᱜᱤᱧ ᱨᱮᱵᱚᱱ ᱛᱟᱦᱮᱸ ᱠᱟᱱ ᱥᱮ ᱤᱥᱚᱨᱟᱜ ᱦᱩᱠᱩᱢ ᱫᱚᱦᱚ ᱨᱮᱭᱟᱜ ᱡᱟᱹᱨᱩᱲ ᱵᱟᱝ ᱛᱟᱦᱮᱸ ᱠᱟᱱ ᱛᱟᱵᱚᱱ, ᱥᱮ ᱛᱮᱦᱮᱧ ᱚᱠᱚᱭ ᱫᱚ ᱵᱮᱟᱥ ᱜᱮᱵᱚᱱ ᱛᱟᱦᱮᱸ ᱠᱟᱱ, ᱚᱱᱮ ᱵᱚᱸᱜᱟᱱ ᱡᱟᱹᱛ ᱨᱮᱱ ᱠᱚ ᱠᱚᱵᱚᱱ ᱧᱩᱢ ᱦᱚᱪᱚᱜ ᱠᱟᱱ, ᱛᱮᱦᱮᱧ ᱟᱵᱚ ᱞᱟᱹᱜᱤᱫ ᱡᱮᱢᱚᱱ ᱚᱱᱮ ᱚᱱᱟ ᱤᱥᱚᱨᱟᱜ ᱦᱩᱠᱩᱢ ᱠᱚᱵᱚᱱ ᱫᱚᱦᱚᱭ, ᱚᱠᱟ ᱫᱚ ᱞᱩᱠ 15 ᱨᱮᱭᱟᱜ 22-23 ᱨᱮ ᱟᱵᱚ ᱵᱚᱱ ᱧᱟᱢ ᱫᱟᱲᱮᱭᱟᱜ ᱠᱟᱱ, ᱚᱱᱟ ᱡᱮᱢᱚᱱ ᱞᱮᱠ ᱞᱮᱠᱟ ᱵᱚᱱ ᱫᱚᱦᱚᱭ ᱟᱨ ᱟᱵᱚ ᱚᱱᱟ ᱵᱚᱱ ᱫᱚᱦᱚ ᱞᱮᱠᱷᱟᱱ, ᱡᱤᱥᱩ ᱢᱟᱹᱥᱤ ᱚᱠᱟ ᱫᱚ ᱫᱚᱥᱟᱨᱮ ᱦᱤᱡᱩᱜ, ᱡᱚᱦᱚᱱ ᱥᱚᱫᱚᱨ 19 ᱨᱮᱭᱟᱜ 7-8 ᱨᱮᱵᱚᱱ ᱧᱮᱞᱮᱫ ᱠᱟᱱ ᱡᱮ ᱡᱤᱥᱩ ᱢᱟᱹᱥᱤᱭᱟᱜ ᱵᱟᱯᱞᱟ ᱥᱮ ᱵᱷᱮᱰᱟ ᱦᱚᱯᱚᱱᱟᱜ ᱵᱟᱯᱞᱟ ᱨᱮ ᱟᱵᱚ ᱵᱚᱱ ᱥᱮᱞᱮᱫ ᱫᱟᱲᱮᱭᱟᱜᱼᱟ᱾ ᱮᱱᱛᱮ ᱩᱱᱤ ᱫᱚ ᱢᱤᱫᱴᱮᱱ ᱡᱟᱶᱟᱭ ᱠᱚᱲᱟ ᱢᱮᱱ ᱠᱟᱛᱮ, ᱟᱨ ᱛᱤᱱᱟᱹᱜ ᱩᱱᱤ ᱨᱮᱱ ᱦᱚᱲ ᱠᱚᱫᱚ ᱢᱤᱫᱴᱮᱱ ᱵᱟᱹᱦᱩ ᱠᱩᱲᱤ ᱞᱮᱠᱟ, ᱡᱮᱢᱚᱱ ᱢᱚᱡᱽ ᱠᱤᱪᱨᱤᱡ ᱛᱮ ᱵᱟᱸᱫᱮ ᱟᱠᱟᱱ ᱥᱮ ᱥᱟᱡᱟᱣ ᱟᱠᱟᱱ ᱥᱮ ᱫᱷᱚᱨᱚᱢ ᱠᱟᱹᱢᱤ ᱟᱵᱚᱭ ᱦᱮᱡ ᱧᱟᱢ ᱵᱚᱱ ᱟᱨ ᱚᱱᱟ ᱞᱮᱠᱟᱛᱮ ᱟᱵᱚᱣᱟᱜ ᱤᱥᱚᱨᱟᱜ ᱨᱟᱡᱽ ᱨᱮ ᱟᱹᱭᱫᱟᱹᱨᱤ ᱵᱚᱱ ᱧᱟᱢᱟ᱾ ᱟᱫᱚ ᱠᱷᱟᱴᱚ ᱛᱮ ᱱᱚᱣᱟ ᱞᱟᱹᱭ ᱟᱵᱚᱱ ᱠᱟᱱᱟ, ᱟᱨᱦᱚᱸ ᱵᱟᱹᱲᱛᱤ ᱟᱵᱚ ᱦᱩᱫᱤᱥ ᱠᱟᱛᱮᱫ ᱥᱮ ᱟᱵᱚ ᱵᱚᱱ ᱜᱟᱸᱰᱚᱱᱟ ᱡᱮ ᱪᱮᱫ ᱞᱮᱠᱟ ᱡᱤᱥᱩ ᱫᱚ ᱱᱚᱣᱟ ᱩᱞ ᱵᱩᱞᱤᱭᱟᱹ ᱦᱚᱯᱚᱱ ᱥᱮ ᱟᱫ ᱦᱚᱯᱚᱱ ᱨᱮᱭᱟᱜ ᱟᱵᱚᱭ ᱞᱟᱹᱭ ᱵᱩᱡᱷᱟᱹᱣ ᱵᱚᱱ ᱠᱟᱱᱟ᱾ ᱟᱨ ᱚᱱᱟ ᱞᱮᱠᱟᱛᱮ ᱟᱵᱚ ᱵᱚᱱ ᱵᱟᱰᱟᱭ ᱧᱟᱢ ᱞᱮᱠᱷᱟᱱ ᱟᱨ ᱵᱚᱱ ᱵᱩᱡᱷᱟᱹᱣ ᱧᱟᱢ ᱞᱮᱠᱷᱟᱱ ᱟᱨ ᱚᱱᱟ ᱞᱮᱠᱟ ᱵᱚᱱ ᱪᱟᱞᱟᱣ ᱞᱮᱱᱠᱷᱟᱱ ᱤᱥᱥᱚᱨ ᱚᱠᱚᱭ ᱫᱚ ᱥᱮ ᱟᱫ ᱦᱚᱯᱚᱱ ᱚᱠᱚᱭ ᱫᱚ ᱟᱡ ᱨᱮᱱ ᱵᱟᱵᱟᱭ ᱟᱸᱜᱚᱪ ᱟᱫᱮ ᱡᱮ ᱤᱧ ᱫᱚ ᱟᱢ ᱥᱟᱢᱟᱝ ᱨᱮ ᱥᱮ ᱥᱮᱨᱢᱟ ᱨᱮᱭᱟᱜ ᱤᱧ ᱠᱟᱹᱭ ᱠᱟᱫᱟ ᱟᱨ ᱟᱢ ᱥᱟᱢᱟᱝ ᱟᱢ ᱨᱮᱱ ᱦᱚᱯᱚᱱ ᱧᱩᱢᱩᱜᱚᱜ ᱞᱮᱠ ᱫᱚᱧ ᱵᱟᱝ ᱠᱟᱱᱟ ᱟᱨ ᱜᱩᱛᱤ ᱞᱮᱠᱟ ᱫᱚᱦᱚ ᱠᱟᱹᱧ ᱢᱮ᱾ ᱟᱨ ᱩᱱᱤ ᱫᱚ ᱩᱱᱤ ᱫᱩᱞᱟᱹᱲ ᱫᱮ ᱠᱟᱱᱟ ᱟᱨ ᱩᱱᱤᱭᱟᱜ ᱤᱥᱥᱚᱨᱟᱜ ᱡᱚᱛᱚ ᱦᱩᱠᱩᱢ ᱠᱚ ᱟᱵᱚᱭ ᱮᱢᱟ ᱵᱚᱱ ᱠᱟᱱᱟ ᱥᱮ ᱵᱷᱟᱹᱜᱤ ᱠᱟᱹᱢᱤ ᱠᱚᱭ ᱮᱢᱟ ᱵᱚᱱ ᱠᱟᱱᱟ, ᱪᱮᱫ ᱟᱵᱚᱱ ᱠᱟᱱᱟᱭ, ᱵᱩᱡᱷᱟᱹᱣ ᱟᱵᱚᱱ ᱠᱟᱱᱟᱭ᱾ ᱡᱮᱢᱚᱱ ᱚᱱᱮ ᱚᱱᱟ ᱠᱚᱵᱚᱱ ᱠᱟᱹᱢᱤ ᱥᱮᱫ ᱛᱮ ᱟᱵᱚ ᱤᱥᱥᱚᱨᱟᱜ ᱨᱟᱡᱽ ᱵᱚᱱ ᱟᱹᱭᱫᱟᱹᱨᱤ ᱫᱟᱲᱮᱭᱟᱜᱼᱟ᱾ ᱟᱫᱚ ᱱᱤᱭᱟᱹ ᱜᱮ ᱠᱷᱟᱴᱚ ᱛᱮ ᱞᱟᱹᱭ ᱠᱟᱛᱮ ᱤᱧ ᱢᱩᱪᱟᱹᱫ ᱮᱫ ᱛᱟᱵᱚᱱᱟ᱾ ᱤᱥᱥᱚᱨ ᱜᱮ ᱵᱷᱚᱨ ᱟᱨᱮ ᱜᱚᱲᱚ ᱟᱵᱚᱱ ᱢᱟ᱾ ᱟᱨ ᱛᱤᱱᱟᱹᱜ ᱦᱚᱲ ᱱᱚᱣᱟ ᱵᱷᱤᱰᱤᱭᱳ ᱯᱮ ᱠᱩᱥᱤᱭᱟᱫᱟ, ᱱᱚᱣᱟ ᱥᱟᱵᱥᱠᱨᱟᱭᱤᱵ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱛᱤᱱᱟᱹᱜ ᱢᱤᱢᱤᱫ ᱵᱟᱰᱟᱭ ᱡᱚᱝᱟᱜ ᱡᱟᱹᱨᱩᱲ ᱠᱚ ᱛᱟᱦᱮᱱ ᱠᱷᱟᱡ ᱠᱚᱢᱮᱱᱴᱥ ᱨᱮᱯᱮ ᱞᱟᱹᱭᱟᱹᱧᱟᱹ, ᱟᱨ ᱚᱱᱠᱟᱛᱮ ᱵᱟᱭᱵᱮᱞ ᱠᱷᱚᱱ ᱡᱮᱢᱚᱱ ᱟᱯᱮ ᱢᱤᱫ ᱵᱟᱨ ᱠᱟᱛᱷᱟᱧ ᱞᱟᱹᱭ ᱫᱟᱲᱮᱭᱟᱯᱮ᱾ ᱱᱤᱭᱟᱹ ᱠᱚ ᱞᱟᱹᱭ ᱠᱟᱛᱮᱧ ᱢᱩᱪᱟᱹᱫ ᱠᱮᱫᱟ᱾ ᱤᱥᱥᱚᱨ ᱜᱮ ᱵᱷᱚᱨ ᱟᱨᱮ ᱜᱚᱲᱚ ᱟᱵᱚᱱ ᱢᱟ᱾ ᱡᱚᱛᱚ ᱦᱚᱲ ᱡᱤᱥᱩ ᱧᱩᱛᱩᱢ ᱛᱮ᱾